ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱟᱨᱦᱚᱸ ᱠᱨᱤᱥᱱᱚ ᱫᱟ ᱤᱧ ᱥᱟᱞᱟᱜ ᱢᱮᱱᱟᱭᱟ᱾ ᱛᱮᱦᱮᱧ ᱫᱚ ᱦᱟᱹᱠᱩᱭ ᱵᱷᱟᱡᱟ ᱠᱚ ᱞᱟᱹᱜᱤᱫ᱾ ᱪᱤᱞᱤ ᱦᱟᱹᱠᱩ ᱠᱟᱱᱟ ᱠᱚ ᱱᱩᱠᱩ ᱫᱚ? ᱡᱚᱛᱚ ᱢᱤᱠᱥ ᱦᱟᱹᱠᱩ ᱜᱮ᱾ ᱟᱪᱪᱷᱟ᱾ ᱡᱚᱛᱚ ᱨᱚᱠᱚᱢ ᱠᱚ᱾ ᱡᱚᱛᱚ ᱨᱚᱠᱚᱢ ᱢᱮᱱᱟᱜ ᱠᱚᱣᱟ, ᱡᱚᱛᱚ ᱨᱚᱠᱚᱢ ᱢᱮᱱᱟᱜ ᱠᱚᱣᱟ᱾ ᱥᱩᱱᱩᱢ ᱫᱚ ᱞᱚᱞᱚ ᱟᱠᱟᱱᱟ ᱚᱞᱨᱮᱰᱤ᱾ ᱟᱨ ᱱᱚᱛᱮ ᱨᱮ ᱨᱟᱡᱩ ᱦᱚᱸ ᱢᱮᱱᱟᱭ ᱫᱚ ᱢᱮᱱᱟᱭ ᱜᱮᱭᱟ, ᱩᱱᱤ ᱫᱚ ᱠᱷᱟᱹᱞᱤ ᱡᱚᱛᱚᱣᱟᱜ ᱟᱹᱜᱩ ᱥᱩᱨᱟᱭ ᱠᱟᱱᱟᱭ ᱟᱨ ᱱᱩᱭ ᱫᱚ ᱱᱟᱜ ᱪᱷᱩᱴᱟᱹᱣ ᱠᱟᱱᱟ᱾ ᱟᱨ ᱛᱮᱦᱮᱧ ᱫᱚ ᱧᱤᱫᱟᱹ ᱵᱮᱲᱟ ᱠᱟᱱᱟ, ᱧᱤᱫᱟᱹ ᱵᱮᱲᱟ ᱞᱟᱹᱜᱤᱫ ᱱᱚᱣᱟ ᱫᱚ ᱱᱟᱜ ᱨᱮᱥᱤᱯᱤ ᱵᱮᱱᱟᱣ ᱦᱩᱭᱩᱜ ᱠᱟᱱᱟ᱾ ᱤᱧ ᱫᱚ ᱫᱚᱢᱮ ᱜᱮ ᱨᱟᱵᱟᱝ ᱤᱧ ᱠᱟᱱᱟ, ᱚᱱᱟᱛᱮ ᱡᱮᱠᱮᱴ ᱠᱚᱧ ᱦᱚᱨᱚᱜ ᱟᱠᱟᱫᱼᱟ᱾ ᱟᱨ ᱱᱩᱠᱤᱱ ᱫᱚᱠᱤᱱ ᱮᱠᱫᱚᱢ ᱦᱚᱲᱢᱚ ᱞᱚᱞᱚ ᱜᱮ ᱛᱟᱹᱠᱤᱱᱟ ᱥᱮ, ᱞᱚᱞᱚ ᱢᱟᱭᱟᱢ ᱢᱮᱱᱟᱜ ᱛᱟᱹᱠᱤᱱᱟ᱾ ᱥᱚᱵ ᱥᱚᱢᱚᱭ ᱛᱟᱸᱜᱤ ᱨᱮ᱾ ᱥᱚᱵ ᱥᱚᱢᱚᱭ ᱩᱱᱠᱤᱱ ᱫᱚ ᱚᱱᱟᱛᱮ ᱢᱟᱱᱮ ᱵᱟᱹᱠᱤᱱ ᱤᱭᱟᱹᱜᱼᱟ᱾ ᱦᱟᱱᱛᱮ ᱨᱮ ᱵᱷᱟᱡᱟ, ᱦᱟᱱᱛᱮ ᱨᱮᱦᱚᱸ ᱟᱹᱰᱤ ᱜᱟᱱ ᱵᱷᱟᱡᱟ ᱟᱠᱟᱫ ᱠᱚᱣᱟ ᱦᱟᱹᱠᱩ᱾ ᱟᱨ ᱦᱟᱱᱮ ᱟᱹᱞᱩ ᱠᱚᱦᱚᱸ ᱯᱷᱨᱟᱭ ᱠᱟᱛᱮ ᱫᱚᱦᱚ ᱟᱠᱟᱫ᱾ ᱟᱫᱚ ᱱᱤᱛᱚᱜ ᱫᱚ ᱦᱟᱸᱜ ᱦᱟᱹᱠᱩ ᱟᱭᱴᱮᱢ ᱜᱮ ᱱᱟᱦᱟᱜ ᱪᱟᱹᱞᱩᱜ ᱠᱟᱱᱟ᱾ ᱛᱚ ᱱᱚᱣᱟ ᱜᱮ ᱪᱮᱫ ᱞᱮᱠᱟᱭ ᱵᱷᱟᱡᱟ ᱵᱷᱟᱹᱡᱤᱭᱮᱫ ᱠᱚᱣᱟ, ᱚᱱᱟ ᱜᱮ ᱠᱟᱹᱴᱤᱡ ᱤᱧ ᱧᱮᱞ ᱦᱚᱪᱚᱭᱮᱫ ᱯᱮᱭᱟ᱾ ᱨᱟᱡᱩ ᱠᱟᱹᱴᱤᱡ ᱪᱟ ᱧᱩ ᱦᱚᱪᱚᱭ ᱞᱟᱹᱜᱤᱫ᱾ ᱛᱚᱣᱟ ᱪᱟ ᱢᱟ ᱵᱟᱹᱧ ᱧᱩᱭᱮᱫᱼᱟ, ᱨᱚ ᱪᱟ ᱢᱚᱴᱟᱢᱩᱴᱤ ᱵᱮᱱᱟᱣ ᱠᱟᱜᱼᱟᱭ, ᱵᱮᱱᱟᱣ ᱠᱟᱛᱮ ᱫᱚᱦᱚ ᱠᱟᱜᱼᱟᱭ, ᱚᱱᱟᱜᱮ ᱠᱟᱹᱴᱤᱡ ᱧᱩ ᱦᱩᱭᱩᱜᱼᱟ᱾ ᱪᱟ ᱧᱩ ᱧᱩ ᱛᱮᱜᱮ ᱱᱚᱣᱟ ᱨᱮᱥᱤᱯᱤ ᱦᱚᱸ ᱧᱮᱞ ᱛᱟᱵᱚᱱ ᱯᱮ᱾ ᱟᱨᱚ ᱱᱚᱛᱮ ᱨᱮ ᱱᱚᱣᱟ ᱢᱤᱠᱥ ᱵᱷᱮᱡᱽ ᱩᱛᱩᱭ ᱞᱮᱱ ᱜᱮ ᱵᱟᱝ? ᱯᱷᱨᱟᱭ ᱠᱟᱛᱮ ᱨᱮᱰᱤ ᱠᱟᱜᱼᱟᱭ, ᱱᱚᱣᱟ ᱦᱚᱸᱭ ᱩᱛᱩᱭ ᱞᱟᱹᱜᱤᱫ᱾ ᱩᱛᱩᱭᱟᱢ ᱛᱚ? ᱟᱪᱪᱷᱟ, ᱦᱚᱸ, ᱪᱚᱞᱚ, ᱵᱟᱝᱟ ᱫᱚ ᱵᱟᱭ ᱢᱮᱱᱮᱜᱼᱟ, ᱡᱟ ᱦᱚᱵᱮ ᱫᱮᱠᱷᱟ ᱡᱟᱵᱮ᱾ ᱪᱮᱛᱟᱱ ᱦᱚᱸᱧ ᱧᱮᱞ ᱦᱚᱪᱚᱭᱮᱫ ᱯᱮᱭᱟ, ᱱᱚᱣᱟ ᱠᱚᱨᱮ ᱫᱚᱭ ᱫᱚᱦᱚ ᱠᱟᱜᱼᱟ ᱚᱱᱟ ᱤᱭᱟᱹ ᱠᱚ᱾ ᱧᱮᱞ ᱫᱟᱲᱮᱭᱟᱜ ᱠᱟᱱᱟ ᱯᱮ, ᱱᱚᱣᱟ ᱠᱚᱴᱮᱡᱽ ᱨᱮ ᱦᱤᱡᱩᱜ ᱯᱮ ᱫᱟᱬᱟᱱ ᱠᱚ᱾ ᱟᱨ ᱠᱨᱤᱥᱱᱚ ᱫᱟ ᱦᱟᱜ ᱛᱤ ᱛᱮ᱾ ᱠᱚᱴᱮᱡᱽ ᱨᱮᱱᱟᱜ ᱧᱩᱛᱩᱢ ᱫᱚ ᱞᱟᱹᱭ ᱢᱮ᱾ ᱟᱪᱪᱷᱟ, ᱴᱷᱤᱠ ᱜᱮᱭᱟ ᱱᱟᱦᱟᱜ᱾ ᱠᱤᱱᱛᱩ ᱵᱷᱤᱰᱤᱭᱳ ᱢᱟᱯᱮ ᱧᱮᱞᱮᱜᱼᱟ, ᱠᱚᱢᱮᱱᱴ ᱵᱟᱯᱮ ᱠᱚᱢᱮᱱᱴᱮᱜᱼᱟ, ᱵᱮᱥ ᱯᱮ ᱵᱩᱡᱷᱟᱹᱣᱮᱜᱼᱟ ᱥᱮ ᱵᱟᱝᱟ, ᱠᱩᱥᱤᱭᱟᱜ ᱠᱟᱱᱟ ᱯᱮ ᱥᱮ ᱵᱟᱝᱟ? ᱠᱚᱢᱮᱱᱴ ᱠᱟᱛᱮ ᱠᱟᱹᱴᱤᱡ ᱵᱟᱰᱟᱭ ᱦᱚᱪᱚᱧ ᱯᱮ, ᱵᱟᱝᱠᱷᱟᱱ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱵᱷᱤᱭᱩᱡᱽ ᱟᱹᱰᱤ ᱜᱟᱱ ᱠᱚᱢ ᱦᱤᱡᱩᱜ ᱠᱟᱱᱟ, ᱠᱟᱹᱴᱤᱡ ᱥᱮᱭᱟᱨ ᱯᱮ, ᱢᱤᱫ ᱦᱚᱲ ᱠᱚᱢ ᱥᱮ ᱠᱚᱢ ᱢᱚᱬᱮ ᱦᱚᱲ ᱴᱷᱮᱱ ᱜᱟᱱ ᱥᱮᱭᱟᱨ ᱧᱚᱜ ᱛᱟᱞᱮ ᱯᱮ ᱵᱷᱤᱰᱤᱭᱳ ᱠᱚ, ᱤᱱᱟᱹᱠᱷᱟᱱ ᱱᱚᱣᱟ ᱠᱟᱹᱴᱤᱡ ᱢᱟᱱᱮ ᱠᱨᱤᱥᱱᱚ ᱫᱟ ᱠᱟᱹᱴᱤᱡ ᱮ ᱯᱷᱮᱢᱟᱥ ᱧᱚᱜᱚᱜᱼᱟ, ᱠᱟᱹᱴᱤᱡ ᱦᱚᱲ ᱠᱚ ᱴᱷᱤᱠᱟᱹ ᱧᱚᱜᱮᱭᱟ ᱠᱚ᱾ ᱟᱯᱮ ᱡᱮ ᱡᱟᱦᱟᱸ ᱨᱮᱯᱮ ᱧᱮᱞᱮᱜᱼᱟ ᱟᱨ ᱯᱮ ᱵᱚᱱᱫ ᱜᱤᱰᱤ ᱠᱟᱜ ᱠᱟᱱᱟ, ᱚᱱᱠᱟ ᱫᱚ ᱵᱟᱝᱟ, ᱢᱚᱬᱮ ᱦᱚᱲ ᱜᱟᱱ ᱥᱮᱭᱟᱨ ᱧᱚᱜ ᱟᱠᱚ ᱯᱮ, ᱤᱱᱟᱹᱠᱷᱟᱱ ᱱᱟᱯᱟᱭᱚᱜᱼᱟ᱾ ᱪᱤᱱᱤᱢ ᱞᱟᱜᱟᱜᱼᱟ? ᱪᱤᱱᱤ? ᱦᱮᱸ᱾ ᱟᱪᱪᱷᱟ, ᱨᱟᱡᱩ ᱪᱟ ᱧᱩ ᱦᱚᱪᱚᱭ ᱞᱟᱹᱜᱤᱫ ᱪᱤᱱᱤ ᱞᱟᱜᱟᱣ ᱢᱮ, ᱠᱟᱹᱡ ᱪᱩᱞᱩᱝ ᱠᱚᱢ ᱫᱷᱟᱨᱟ ᱧᱚᱜ᱾ ᱪᱮᱛᱟᱱ ᱨᱮ ᱞᱟᱜᱟᱣ ᱢᱮ᱾ ᱱᱚᱣᱟ ᱥᱟᱱᱛᱟᱲ ᱦᱳᱴᱮᱞ ᱠᱟᱱᱟ ᱛᱚ᱾ ᱦᱚᱸ, ᱱᱚᱣᱟ ᱫᱚ ᱥᱟᱱᱛᱟᱲ ᱦᱳᱴᱮᱞ᱾ ᱡᱚᱛᱚ ᱥᱟᱱᱛᱟᱲ ᱜᱮ ᱡᱚᱢᱟ᱾ ᱡᱚᱛᱚ ᱫᱤᱠᱩ ᱠᱚ ᱡᱚᱢᱟ᱾ ᱟᱨ ᱡᱚᱛᱚ ᱫᱤᱠᱩ ᱠᱚ ᱡᱚᱢᱮᱫ, ᱡᱚᱡᱚᱢ ᱦᱚᱲ ᱫᱚ ᱫᱤᱠᱩ ᱮᱠᱷᱟᱱ᱾ ᱡᱚᱛᱚ ᱥᱮᱬᱟ ᱥᱮᱬᱟ ᱠᱚ᱾ ᱡᱚᱛᱚ ᱥᱮᱬᱟ ᱥᱮᱬᱟ ᱠᱚ᱾ ᱟᱨ ᱛᱮᱦᱮᱧ ᱫᱚᱠᱚ ᱦᱮᱡ ᱟᱠᱟᱱᱟ᱾ ᱛᱮᱦᱮᱧ ᱫᱚᱠᱚ ᱦᱮᱡ ᱟᱠᱟᱱᱟ᱾ ᱟᱪᱪᱷᱟ᱾ ᱴᱷᱤᱠ ᱜᱮᱭᱟ, ᱪᱟ ᱠᱟᱹᱴᱤᱡ ᱞᱮ ᱧᱩ ᱞᱮᱜᱮ᱾ ᱪᱟ ᱨᱟᱡᱩ ᱪᱮᱫ ᱞᱮᱠᱟ ᱧᱩᱭᱟ ᱧᱮᱞᱟᱯᱮ᱾ ᱟᱹᱰᱤ ᱠᱚᱲᱟᱭᱮᱢ ᱥᱤᱲᱩᱵᱮᱫ ᱫᱚ᱾ ᱤᱧ ᱦᱚᱸ ᱠᱟᱹᱴᱤᱡ ᱪᱟᱧ ᱧᱩ ᱞᱮᱜᱮ᱾ ᱪᱟ ᱧᱩ ᱧᱩ ᱛᱮᱜᱮ ᱦᱟᱱᱛᱮ ᱪᱚᱸᱫᱟ ᱫᱚᱭ ᱪᱟᱹᱞᱩ ᱟᱠᱟᱫᱼᱟ ᱠᱨᱤᱥᱱᱚ ᱫᱚ᱾ ᱟᱹᱰᱤ ᱠᱚᱲᱟᱭ ᱵᱩᱡᱷᱟᱹᱣ ᱮᱱᱟᱭᱟ᱾ ᱠᱤᱱᱛᱩ ᱱᱟᱥᱮᱱᱟᱜ ᱨᱮᱭᱟᱲ ᱧᱚᱜ ᱠᱟᱱᱟ ᱵᱟᱭᱟ᱾ ᱨᱮᱭᱟᱲ ᱧᱚᱜ ᱠᱟᱱᱟ᱾ ᱪᱟ ᱫᱚ ᱞᱚᱞᱚ ᱞᱚᱞᱚ ᱜᱮ ᱡᱩᱛ ᱫᱚ ᱵᱩᱡᱷᱟᱹᱜᱼᱟ᱾ ᱚᱱᱛᱮ ᱩᱛᱩ ᱦᱚᱸ ᱪᱟᱹᱞᱩ ᱟᱠᱟᱱᱟ ᱜᱚᱴᱟ ᱥᱮᱱ ᱜᱮ, ᱪᱟ ᱧᱩ ᱦᱚᱸ, ᱩᱛᱩ ᱦᱚᱸ, ᱡᱚᱛᱚᱣᱟᱜ ᱜᱮ ᱧᱮᱞ ᱫᱟᱲᱮᱭᱟᱜ ᱵᱚᱱ᱾ ᱵᱟᱝ, ᱢᱮᱱᱟᱜ ᱜᱮᱭᱟ᱾ ᱡᱤᱨᱟᱹᱣ ᱡᱤᱨᱟᱹᱣ ᱛᱮᱜᱮ ᱤᱧ ᱫᱚ ᱢᱚᱥᱞᱟ ᱠᱚᱫᱚ ᱠᱚᱥᱟᱣ ᱠᱟᱛᱮ ᱜᱮ ᱫᱚᱦᱚ ᱨᱮᱰᱤ ᱠᱟᱜᱼᱟᱭ᱾ ᱪᱮᱫᱟᱜ ᱥᱮ ᱚᱠᱚᱭ ᱛᱤᱨᱮ ᱦᱤᱡᱩᱜᱼᱟᱭ, ᱪᱮᱫ ᱮ ᱠᱷᱚᱡᱚᱜᱼᱟ, ᱴᱟᱴᱠᱟ ᱢᱚᱥᱞᱟ ᱜᱮᱫ ᱠᱟᱛᱮ, ᱤᱭᱟᱹ ᱠᱟᱛᱮ, ᱤᱭᱟᱹ ᱢᱟ ᱢᱩᱥᱠᱤᱞ ᱜᱮᱭᱟ, ᱚᱱᱟᱛᱮ ᱵᱮᱱᱟᱣ ᱠᱟᱛᱮ ᱫᱚᱦᱚ ᱠᱟᱜᱼᱟᱭ᱾ ᱟᱨ ᱱᱚᱜᱼᱚ ᱱᱚᱝᱠᱟ ᱢᱮᱥᱟ ᱦᱟᱜᱼᱟᱭ᱾ ᱪᱮᱛᱟᱱ ᱨᱮ ᱞᱟᱜᱟᱣᱼᱟ᱾ ᱯᱩᱨᱟᱹ ᱥᱟᱸᱜᱮ ᱥᱟᱝ᱾ ᱱᱚᱣᱟ ᱢᱚᱥᱞᱟ ᱥᱩᱢᱩᱝ ᱛᱮᱜᱮ ᱛᱮ ᱫᱟᱠᱟ ᱢᱟᱵᱚᱱ ᱡᱚᱢᱟ ᱟᱵᱚ᱾ ᱡᱟ ᱪᱚᱨᱚᱠ ᱮᱢ ᱧᱮᱞ ᱦᱚᱪᱚ ᱠᱟᱜᱼᱟ᱾ ᱟᱹᱰᱤ ᱪᱮᱦᱨᱟ ᱧᱮᱞᱚᱜ ᱠᱟᱱᱟ᱾ ᱮᱠᱫᱚᱢ ᱫᱟᱜ ᱮᱢᱟᱭ ᱛᱟᱣ ᱯᱷᱮᱨ ᱫᱚ᱾ ᱨᱟᱡᱩ, ᱟᱢ ᱪᱮᱫ ᱮᱢ ᱪᱤᱠᱟᱹᱭᱮᱫᱼᱟ? ᱯᱷᱤᱝᱜᱟᱨ ᱪᱤᱯᱥ ᱤᱧ ᱵᱷᱟᱡᱟᱭᱟ᱾ ᱪᱮᱫ ᱮᱢ ᱪᱤᱠᱟᱹᱭᱮᱫᱼᱟ? Finger chips. Finger? Chips. Finger chips ᱮ ᱵᱮᱱᱟᱣᱮᱫᱼᱟ ᱨᱟᱡᱩ ᱫᱚ᱾ ᱯᱷᱨᱮᱧᱪ ᱯᱚᱠᱚᱲᱟ᱾ ᱟᱹᱞᱩ ᱨᱮᱱᱟᱜ ᱠᱟᱱᱟ? ᱦᱮᱸ, ᱟᱹᱞᱩ ᱨᱮᱱᱟᱜ᱾ ᱟᱹᱞᱩ ᱨᱮᱱᱟᱜ ᱠᱟᱱᱟ ᱯᱷᱤᱝᱜᱟᱨ ᱪᱤᱯᱥ᱾ ᱚᱱᱟ ᱠᱟᱹᱴᱩᱵ ᱞᱮᱠᱟ ᱜᱮ ᱧᱮᱞᱚᱜ ᱠᱟᱱᱟ, ᱚᱱᱟᱛᱮ ᱯᱟᱞᱮ ᱯᱷᱤᱝᱜᱟᱨ ᱵᱟᱝ? ᱦᱮᱸ, ᱦᱮᱸ, ᱦᱮᱸ᱾ ᱟᱪᱪᱷᱟ, ᱴᱷᱤᱠ ᱜᱮᱭᱟ᱾ ᱵᱟᱦᱨᱮ ᱥᱮᱱ ᱫᱚ ᱧᱩᱛ ᱜᱮ ᱧᱮᱞᱚᱜ ᱠᱟᱱᱟ᱾ ᱵᱟᱦᱨᱮ ᱟᱞᱚᱯᱮ ᱚᱰᱚᱠᱚᱜᱼᱟ ᱵᱟᱦᱨᱮ ᱥᱮᱱ ᱫᱚ, ᱱᱚᱰᱮ ᱯᱮ ᱦᱤᱡᱩᱜ ᱠᱷᱟᱱ ᱫᱚ ᱵᱚᱛᱚᱨ ᱜᱮ ᱵᱩᱡᱷᱟᱹᱜᱼᱟ᱾ ᱵᱤᱨ ᱛᱟᱞᱟ ᱨᱮ ᱢᱮᱱᱟᱜᱼᱟ ᱥᱮ ᱱᱚᱣᱟ ᱫᱚ᱾ ᱦᱟᱹᱠᱩ ᱩᱱᱠᱩ ᱫᱚᱠᱚ ᱵᱷᱟᱡᱟ ᱦᱩᱭᱱᱟ, ᱡᱟᱦᱟᱸᱭ ᱟᱲᱟᱜ ᱞᱮᱫ ᱠᱚ ᱛᱟᱦᱮᱱᱟ᱾ ᱦᱟᱱᱮ ᱚᱱᱛᱮ ᱨᱮ ᱢᱤᱫᱴᱟᱝ ᱵᱮᱴᱟᱞᱤᱭᱟᱱ ᱢᱮᱱᱟᱭᱟ, ᱡᱟᱯᱟᱜ ᱠᱟᱱᱟᱭ᱾ ᱩᱱᱤ ᱫᱚ ᱠᱷᱟᱹᱞᱤ ᱱᱩᱠᱤᱱ ᱠᱤᱱ ᱤᱥᱤᱱᱟ, ᱩᱱᱤ ᱥᱟᱯᱞᱟᱭ ᱦᱚᱨᱟ ᱟᱠᱚᱣᱟᱭ ᱠᱷᱟᱹᱞᱤ᱾ ᱨᱟᱡᱩ ᱛᱮᱦᱮᱧ ᱫᱚ ᱟᱹᱰᱤ ᱯᱷᱩᱨᱛᱤ ᱨᱮ ᱢᱮᱱᱟᱭ ᱞᱮᱠᱟᱧ ᱵᱩᱡᱷᱟᱹᱣᱮ ᱠᱟᱱᱟ᱾ ᱵᱟᱭᱟ? ᱢᱟᱱᱮ ᱱᱚᱰᱮ ᱟᱹᱰᱤ ᱪᱚᱨᱚᱠ ᱜᱮ ᱧᱮᱞᱚᱜ ᱠᱟᱱᱟ᱾ Wow, it's very nice. Very nice. ᱪᱮᱫ ᱟᱹᱵᱤᱱ ᱠᱷᱟᱯᱟ ᱠᱷᱟᱯᱟ ᱵᱤᱱ ᱨᱚᱯᱚᱲ ᱠᱟᱱᱟ? ᱵᱟᱹᱵᱤᱱ ᱟᱸᱡᱚᱢ ᱦᱚᱪᱚᱧ ᱠᱟᱱᱟ᱾ ᱚᱱᱟᱜᱮ ᱟᱲᱟᱜ ᱠᱮᱜᱼᱟᱭ᱾ 2 জানুয়ারিটা বন্ধ। জানুয়ারিকে পুরো বন্ধ করে দেবে। জানুয়ারি বন্ধ করলে কাজ করবে, বুকিং দিবেন। ᱢᱮᱜᱤ ᱢᱚᱥᱞᱟ ᱱᱤᱛᱚᱜ ᱫᱚᱭ ᱢᱮᱥᱟ ᱠᱮᱜᱼᱟ᱾ ᱢᱤᱫ ᱜᱷᱟᱹᱲᱤᱡ ᱠᱷᱟᱱ ᱜᱮ ᱢᱮᱜᱤ ᱢᱟ ᱦᱩᱭᱩᱜᱼᱟ᱾ ᱛᱤᱱᱟᱹᱜ ᱱᱚᱣᱟ ᱨᱮᱱᱟᱜ? ᱟᱹᱰᱤ ᱥᱮᱬᱟ ᱜᱮᱭᱟ᱾ ᱱᱚᱰᱮ ᱜᱮ᱾ ᱢᱤᱠᱥ ᱵᱷᱮᱡᱽ ᱦᱚᱸ ᱯᱩᱨᱟᱹ ᱦᱩᱭᱱᱟ᱾ ᱢᱮᱜᱤ ᱦᱚᱸ ᱯᱩᱨᱟᱹ ᱠᱚᱢᱯᱞᱤᱴ ᱮᱱᱟ᱾ ᱧᱮᱞ ᱯᱮ ᱚᱠᱟ ᱞᱮᱠᱟ ᱧᱮᱞᱚᱜ ᱠᱟᱱᱟ, ᱛᱤᱱᱟᱹᱜ ᱠᱚᱰᱨᱟ᱾ ᱮ ᱠᱷᱩᱲᱟ, ᱮ ᱠᱷᱩᱲᱟ, ᱤᱭᱟᱹ ᱠᱷᱟᱭ ᱞᱮ᱾ ᱯᱟᱨᱥᱮᱞ ᱯᱩᱨᱟᱹ ᱨᱮᱰᱤ ᱠᱟᱛᱮ ᱪᱟᱞᱟᱣ ᱮᱱᱟ᱾ 3 ᱱᱚᱢᱵᱚᱨ ᱨᱩᱢ ᱨᱮ, ᱦᱮᱸ, 3 ᱱᱚᱢᱵᱚᱨ ᱨᱩᱢ ᱨᱮ᱾ ᱱᱤᱛᱚᱜ ᱫᱚ ᱯᱷᱤᱝᱜᱟᱨ ᱪᱤᱯᱥ᱾ ᱥᱩᱱᱩᱢ ᱞᱚᱞᱚ ᱯᱚᱨᱮ ᱱᱟᱦᱟᱜ ᱟᱲᱟᱜ ᱦᱩᱭᱩᱜᱼᱟ᱾ ᱱᱚᱣᱟ ᱟᱹᱞᱩ ᱯᱷᱤᱝᱜᱟᱨ ᱞᱮᱠᱟ ᱜᱮᱫ ᱟᱠᱟᱱᱟ, ᱚᱱᱟᱛᱮ ᱱᱚᱣᱟ ᱫᱚ ᱱᱟᱦᱟᱜ ᱯᱷᱤᱝᱜᱟᱨ ᱪᱤᱯᱥ᱾ ᱥᱩᱱᱩᱢ ᱱᱤᱛᱚᱜ ᱫᱚ ᱯᱩᱨᱟᱹ ᱪᱟᱸᱭ ᱪᱟᱸᱭ ᱞᱚᱞᱚ ᱟᱠᱟᱱᱟ, ᱚᱱᱟ ᱛᱮᱜᱮ ᱨᱟᱭ ᱨᱟᱭ ᱟᱲᱟᱜᱮᱜᱼᱟ᱾ ᱯᱷᱟᱭᱱᱟᱞᱤ ᱯᱷᱤᱝᱜᱟᱨ ᱪᱤᱯᱥ ᱦᱚᱸ ᱦᱩᱭᱱᱟ, ᱯᱩᱨᱟᱹ ᱟᱨᱟᱜ ᱜᱮ ᱧᱮᱞᱚᱜ ᱠᱟᱱᱟ᱾ ᱱᱚᱝᱠᱟ ᱜᱮ ᱤᱥᱤᱱᱚᱜᱼᱟ᱾ ᱱᱚᱛᱮ ᱨᱮ ᱯᱞᱮᱴ ᱦᱚᱸ ᱯᱩᱨᱟᱹ ᱨᱮᱰᱤ ᱠᱟᱱᱟ ᱥᱟᱯᱞᱟᱭ ᱞᱟᱹᱜᱤᱫ ᱛᱮ᱾ ᱨᱟᱡᱩ, ᱯᱟᱞᱮ ᱱᱤᱭᱟᱹ ᱫᱷᱟᱣ ᱫᱚ ᱟᱢᱮᱢ ᱪᱟᱞᱟᱜᱼᱟ ᱥᱟᱯᱞᱟᱭ? ᱤᱭᱟᱹ, ᱤᱭᱟᱹ, ᱤᱭᱟᱹ᱾ ᱦᱮᱸ, ᱨᱟᱡᱩ ᱱᱤᱭᱟᱹ ᱫᱷᱟᱣ ᱫᱚ ᱥᱟᱯᱞᱟᱭ ᱤᱫᱤ ᱦᱚᱴᱚ ᱠᱟᱜᱼᱟᱭ᱾ ᱱᱚᱛᱮ ᱦᱟᱹᱠᱩ ᱦᱚᱸ ᱯᱩᱨᱟᱹ ᱠᱚ ᱤᱥᱤᱱᱚᱜ ᱠᱟᱱᱟ ᱠᱚ᱾ ᱪᱟᱴ ᱢᱚᱥᱞᱟ ᱠᱟᱹᱴᱤᱡ ᱮ ᱠᱚᱴᱟᱦᱟᱜ ᱠᱟᱱᱟ, ᱟᱫᱚ ᱯᱟᱨᱥᱮᱞ ᱯᱷᱟᱨᱪᱟ ᱯᱷᱟᱨᱪᱤ ᱡᱚᱢ ᱧᱩ ᱫᱚ ᱧᱟᱢᱚᱜᱼᱟ, ᱞᱮᱠᱤᱱ ᱵᱟᱡᱮᱴ ᱦᱚᱸ ᱛᱷᱚᱲᱟ ᱯᱟᱲᱟᱜ ᱜᱮᱭᱟ᱾ ᱱᱚᱣᱟ ᱯᱞᱮᱴ 70 ᱨᱩᱯᱤᱡᱽ ᱨᱮᱱᱟᱜ ᱯᱞᱮᱴ ᱠᱟᱱᱟ, ᱯᱟᱨ ᱯᱞᱮᱴ ᱛᱚ, ᱥᱮ ᱵᱟᱱᱟᱨ ᱢᱮᱥᱟ ᱠᱟᱛᱮ? ᱚ, ᱵᱟᱝ, ᱦᱮᱸ? ᱢᱤᱫᱴᱟᱝ ᱯᱞᱮᱴ 60 ᱴᱟᱠᱟ, 70 ᱴᱟᱠᱟ ᱵᱟᱝ? ᱢᱤᱫᱴᱟᱝ ᱯᱞᱮᱴ 70 ᱨᱩᱯᱤᱡᱽ᱾ ᱟᱫᱚ ᱱᱚᱰᱮ ᱫᱚ ᱚᱱᱠᱟᱱ ᱦᱚᱲ ᱜᱮᱠᱚ ᱦᱤᱡᱩᱜᱼᱟ᱾ ᱛᱮᱦᱮᱧ ᱫᱚ ᱴᱤᱵᱷᱤ ᱪᱮᱱᱮᱞ ᱨᱤᱯᱳᱨᱴᱟᱨ ᱠᱚ ᱦᱮᱡ ᱟᱠᱟᱱᱟ ᱠᱚ᱾ ᱤᱫᱤ ᱢᱮ, ᱞᱚᱜᱚᱱ ᱤᱫᱤ ᱢᱮ, ᱨᱟᱲᱮᱡ᱾ ᱪᱟᱞᱟᱣᱮᱱᱟᱭ ᱨᱟᱡᱩ, ᱵᱟᱥ᱾ ᱤᱫᱤ ᱦᱚᱴᱚᱣᱟᱜ ᱠᱚᱣᱟᱭ ᱯᱟᱨᱥᱮᱞ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱜᱟᱯᱟ ᱟᱨᱦᱚᱸ ᱱᱮᱠᱥᱴ ᱵᱷᱤᱰᱤᱭᱳ ᱱᱚᱝᱠᱟ ᱯᱮ ᱧᱟᱢᱟ, ᱛᱟᱺᱜᱤ ᱨᱮ ᱛᱟᱦᱮᱱ ᱯᱮ᱾ ᱢᱟ ᱛᱚᱵᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ᱾